ᱟᱢ ᱫᱚ ᱟᱢᱟᱜ ᱡᱤᱝᱜᱤ ᱨᱮ ᱪᱮᱫ ᱟᱥ ᱢᱮᱱᱟᱜ ᱛᱟᱢᱟ? ᱟᱢ ᱫᱚ ᱟᱢᱟᱜ ᱡᱤᱝᱜᱤ ᱨᱮ ᱪᱮᱫ ᱟᱥ ᱢᱮᱱᱟᱜ ᱛᱟᱢᱟ? ᱟᱨ ᱚᱱᱟ ᱟᱥ ᱥᱟᱯᱷᱟ ᱛᱮ ᱵᱟᱢ ᱜᱟᱞᱟᱝ ᱩᱰᱩᱠ ᱞᱮᱠᱷᱟᱡ, ᱥᱟᱯᱷᱟ ᱛᱮ ᱚᱱᱟ ᱵᱟᱢ ᱵᱟᱪᱷᱟᱣ ᱩᱰᱩᱠ ᱞᱮᱠᱷᱟᱡ, ᱛᱚᱵᱮ ᱟᱢ ᱫᱚ ᱚᱠᱟᱛᱮᱢ ᱪᱟᱞᱟᱜ ᱠᱟᱱᱟ? ᱟᱫᱚ ᱚᱱᱟ ᱤᱭᱟᱹᱛᱮ ᱚᱠᱟ ᱡᱚᱠᱷᱮᱡ ᱵᱚᱱ ᱧᱮᱞᱟ, ᱟᱵᱚᱣᱟᱜ ᱡᱤᱝᱜᱤ ᱨᱮ ᱚᱠᱟᱴᱟᱜ ᱟᱥ ᱢᱮᱱᱟᱜ, ᱚᱱᱟ ᱵᱟᱝ ᱥᱟᱯᱷᱟ ᱜᱮ ᱠᱷᱟᱡ, ᱛᱚᱵᱮ ᱱᱚᱜᱼᱚᱭ ᱟᱹᱛᱩᱜ ᱠᱟᱱ ᱡᱤᱝᱜᱤ, ᱱᱚᱜᱼᱚᱭ ᱜᱟᱰᱟ ᱞᱮᱠᱟ ᱟᱹᱛᱩᱜ ᱠᱟᱱ ᱟᱵᱚᱣᱟᱜ ᱜᱷᱟᱨᱚᱸᱡᱽ, ᱫᱤᱱᱟᱹᱢ ᱦᱤᱞᱳᱜ ᱵᱚᱞᱮ ᱱᱟᱣᱟ ᱱᱟᱣᱟ ᱠᱟᱹᱢᱤ, ᱫᱤᱱᱟᱹᱢ ᱦᱤᱞᱳᱜ ᱱᱟᱣᱟ ᱱᱟᱣᱟ ᱠᱟᱛᱷᱟ, ᱫᱤᱱᱟᱹᱢ ᱦᱤᱞᱳᱜ ᱱᱟᱣᱟ ᱱᱟᱣᱟ ᱦᱟᱨᱚᱱ ᱠᱚᱥᱴᱚ᱾ ᱟᱫᱚ ᱟᱵᱚ ᱵᱚᱱ ᱧᱮᱞᱟ, ᱟᱢᱟᱜ ᱡᱤᱝᱜᱤ ᱨᱮ ᱟᱢᱟᱜ ᱟᱥ ᱫᱚ ᱪᱮᱫ ᱠᱟᱱᱟ? ᱟᱫᱚ ᱱᱚᱣᱟ ᱫᱚᱵᱚᱱ ᱧᱮᱞᱟ ᱡᱮ ᱤᱥᱚᱨ ᱵᱟᱵᱟ ᱟᱢ ᱟᱨ ᱤᱧ, ᱟᱵᱚ ᱥᱟᱱᱟᱢ ᱠᱚᱭ ᱥᱤᱨᱡᱟᱹᱣ ᱠᱮᱫ ᱵᱚᱱᱟ ᱫᱩᱞᱟᱹᱲ ᱠᱷᱟᱹᱛᱤᱨ ᱛᱮ᱾ ᱟᱨ ᱚᱱᱟ ᱤᱭᱟᱹᱛᱮ ᱱᱚᱣᱟ ᱥᱤᱨᱡᱚᱱ ᱯᱩᱨᱤ ᱨᱮ ᱟᱵᱚ ᱵᱚᱱ ᱧᱮᱞ ᱮᱫᱟ ᱡᱮ ᱱᱚᱜᱼᱚᱭ ᱟᱵᱚ ᱚᱠᱟ ᱞᱮᱠᱟ ᱵᱚᱱ ᱯᱟᱹᱛᱭᱟᱹᱜ ᱠᱟᱱ, ᱱᱚᱣᱟ ᱯᱟᱹᱛᱭᱟᱹᱣ ᱫᱚ ᱱᱤᱭᱟᱹ ᱠᱟᱱᱟ ᱡᱮ ᱱᱚᱣᱟ ᱫᱷᱟᱹᱨᱛᱤ ᱯᱩᱨᱤ, ᱱᱚᱣᱟ ᱵᱚᱞᱮ ᱟᱵᱚᱣᱟᱜ ᱥᱮᱨᱢᱟ, ᱚᱛ, ᱜᱟᱰᱟ, ᱥᱚᱰᱚᱜ, ᱵᱤᱨ, ᱵᱩᱨᱩ, ᱥᱟᱱᱟᱢᱟᱜ ᱜᱮ ᱤᱥᱚᱨᱮ ᱥᱤᱨᱡᱟᱹᱣ ᱟᱠᱟᱫᱟ᱾ ᱟᱨ ᱟᱵᱚ ᱫᱚ ᱤᱥᱚᱨ ᱠᱷᱚᱡ ᱜᱮᱵᱚᱱ ᱦᱮᱡ ᱟᱠᱟᱱᱟ᱾ ᱟᱨ ᱤᱥᱚᱨ ᱠᱷᱚᱡ ᱜᱮᱵᱚᱱ ᱦᱮᱡ ᱟᱠᱟᱱ ᱤᱭᱟᱹᱛᱮ ᱟᱵᱚ ᱫᱚ ᱟᱨᱦᱚᱸ ᱤᱥᱚᱨ ᱴᱷᱮᱡ ᱜᱮᱵᱚᱱ ᱨᱩᱣᱟᱹᱲ ᱪᱟᱞᱟᱜᱼᱟ᱾ ᱛᱚᱵᱮ ᱱᱚᱣᱟ ᱯᱟᱹᱛᱭᱟᱹᱣ ᱟᱵᱚ ᱫᱚ ᱵᱟᱭᱵᱮᱞ ᱨᱮᱵᱚᱱ ᱧᱟᱢ ᱮᱫᱟ᱾ ᱟᱵᱚᱨᱮᱱ ᱜᱤᱫᱽᱨᱟᱹ ᱠᱚ, ᱟᱵᱚ ᱵᱚᱱ ᱧᱮᱞᱟ, ᱱᱩᱠᱩ ᱠᱚ ᱟᱫᱚᱜ ᱠᱟᱱᱟ᱾ ᱪᱮᱫᱟᱜ ᱠᱚ ᱟᱫᱚᱜ ᱠᱟᱱᱟ? ᱚᱱᱮ ᱡᱤᱝᱜᱤ ᱨᱮ ᱩᱱᱤᱭᱟᱜ ᱪᱮᱫ ᱟᱥ ᱢᱮᱱᱟᱜ ᱛᱟᱭᱟ, ᱡᱤᱝᱜᱤ ᱨᱮ ᱚᱠᱟᱴᱟᱜ ᱟᱥ ᱢᱮᱱᱟᱜᱼᱟ, ᱚᱱᱟ ᱫᱚ ᱵᱟᱝ ᱥᱟᱯᱷᱟ ᱜᱮᱭᱟ᱾ ᱟᱫᱚ ᱚᱱᱟ ᱤᱭᱟᱹᱛᱮ ᱱᱚᱣᱟ ᱫᱤᱥᱟᱹ ᱨᱩᱣᱟᱹᱲ ᱡᱮ ᱟᱵᱚᱨᱮᱱ ᱜᱤᱫᱽᱨᱟᱹ ᱪᱮᱫᱟᱜ ᱠᱚ ᱟᱫᱚᱜ ᱠᱟᱱᱟ, ᱥᱮ ᱟᱵᱚ ᱪᱮᱫᱟᱜ ᱱᱚᱝᱠᱟ ᱦᱟᱞᱮ ᱰᱷᱟᱞᱮ ᱢᱮᱱᱟᱜ ᱵᱚᱱᱟ᱾ ᱛᱚᱵᱮ ᱡᱤᱝᱜᱤ ᱨᱮᱱᱟᱜ ᱟᱥ ᱫᱚ ᱱᱤᱭᱟᱹ ᱜᱮ ᱡᱮ ᱟᱢ ᱫᱚ ᱤᱥᱥᱚᱨᱮ ᱥᱤᱨᱡᱟᱹᱣ ᱟᱠᱟᱫ ᱢᱮᱭᱟ, ᱟᱨ ᱚᱱᱟ ᱥᱤᱨᱡᱟᱹᱣ ᱵᱚᱞᱮ ᱟᱵᱚ ᱥᱟᱱᱟᱢ ᱠᱚᱭ ᱥᱤᱨᱡᱟᱹᱣ ᱠᱮᱫ ᱵᱚᱱᱟ᱾ ᱟᱨ ᱚᱱᱟ ᱠᱷᱟᱹᱛᱤᱨ ᱛᱮ ᱟᱵᱚ ᱵᱚᱱ ᱧᱮᱞᱟ ᱱᱚᱣᱟ ᱫᱷᱟᱹᱨᱛᱤ ᱨᱮᱱᱟᱜ ᱨᱤᱡ ᱨᱚᱝ, ᱫᱷᱟᱹᱨᱛᱤ ᱨᱮᱱᱟᱜ ᱨᱤᱡ ᱨᱚᱝ ᱟᱭᱢᱟ ᱵᱚᱱ ᱧᱮᱞᱟ ᱡᱮ ᱟᱢ ᱫᱚ ᱚᱱᱟ ᱠᱚᱛᱮᱢ ᱟᱫᱚᱜ ᱠᱟᱱᱟ᱾ ᱪᱮᱫᱟᱜ? ᱟᱢ ᱫᱚ ᱮᱱᱛᱮ ᱢᱚᱱᱮᱨᱮ ᱢᱮᱱᱟᱜ ᱛᱟᱢᱟ ᱡᱮ ᱱᱟᱯᱟᱭ ᱦᱚᱲᱤᱧ ᱦᱩᱭᱩᱜᱼᱟ, ᱵᱷᱟᱹᱜᱤ ᱦᱚᱲᱤᱧ ᱦᱩᱭᱩᱜᱼᱟ, ᱥᱟᱯᱷᱟ ᱦᱚᱲᱤᱧ ᱦᱩᱭᱩᱜᱼᱟ, ᱢᱮᱱᱠᱷᱟᱱ ᱪᱤᱠᱟᱛᱮ? ᱪᱤᱠᱟᱛᱮ ᱟᱢ ᱫᱚ ᱱᱟᱯᱟᱭ ᱦᱚᱲᱮᱢ ᱦᱩᱭᱩᱜᱼᱟ? ᱪᱤᱠᱟᱹᱛᱮ ᱟᱢ ᱫᱚ ᱥᱟᱯᱷᱟ ᱦᱚᱲᱮᱢ ᱦᱩᱭᱩᱜᱼᱟ᱾ ᱚᱠᱟ ᱡᱚᱠᱷᱮᱡ ᱫᱚᱵᱚᱱ ᱧᱮᱞᱟ, ᱟᱵᱚᱣᱟᱜ ᱟᱛᱳ ᱨᱮ ᱟᱭᱢᱟ ᱞᱮᱠᱟᱱᱟᱜ ᱯᱚᱨᱚᱵᱽ ᱢᱮᱱᱟᱜᱼᱟ, ᱟᱵᱚᱣᱟᱜ ᱥᱚᱢᱟᱡᱽ ᱨᱮ ᱟᱭᱢᱟ ᱞᱮᱠᱟᱱᱟᱜ ᱯᱚᱨᱚᱵᱽ ᱢᱮᱱᱟᱜᱼᱟ᱾ ᱟᱫᱚ ᱟᱢ ᱫᱚ ᱚᱱᱟ ᱯᱚᱨᱚᱵᱽ ᱨᱮ ᱟᱢ ᱫᱚᱢ ᱟᱫ ᱮᱱᱟ, ᱟᱢ ᱫᱚ ᱚᱱᱟ ᱯᱚᱨᱚᱵᱽ ᱨᱮ ᱟᱢ ᱫᱚᱢ ᱵᱚᱞᱚᱭᱮᱱᱟ ᱟᱨ ᱵᱟᱢ ᱩᱰᱩᱠ ᱫᱟᱲᱮᱭᱟᱫᱟ᱾ ᱟᱫᱚ ᱱᱚᱣᱟ ᱠᱚ ᱟᱢ ᱪᱤᱠᱟᱹᱛᱮᱢ ᱵᱩᱡᱷᱟᱹᱣᱟ, ᱵᱷᱟᱹᱜᱤ ᱟᱨ ᱵᱟᱹᱲᱤᱡ? ᱟᱫᱚ ᱚᱱᱟᱛᱮ ᱫᱤᱥᱟᱹᱭ ᱞᱟᱹᱜᱤᱫ ᱟᱵᱚ ᱵᱚᱱ ᱧᱮᱞᱟ ᱤᱥᱥᱚᱨᱟᱜ 10 ᱦᱩᱠᱩᱢ᱾ ᱱᱚᱣᱟ ᱤᱥᱥᱚᱨᱟᱜ 10 ᱦᱩᱠᱩᱢ ᱟᱢᱮᱢ ᱥᱟᱵ ᱫᱚᱦᱚ ᱞᱮᱠᱷᱟᱡ, ᱱᱚᱣᱟ ᱵᱟᱭᱵᱮᱞ ᱨᱮᱱᱟᱜ ᱠᱟᱛᱷᱟ ᱟᱢᱮᱢ ᱫᱤᱥᱟᱹ ᱨᱩᱣᱟᱹᱲ ᱠᱷᱟᱡ, ᱛᱚᱵᱮ ᱟᱢ ᱫᱚ ᱟᱢᱟᱜ ᱡᱤᱝᱜᱤ ᱨᱮᱱᱟᱜ ᱟᱥ, ᱟᱢ ᱫᱚ ᱪᱮᱫ ᱮᱢ ᱢᱮᱱ ᱡᱚᱝ ᱠᱟᱱᱟ, ᱚᱱᱟᱢ ᱨᱚᱯᱷᱟ ᱨᱩᱣᱟᱹᱲᱟ᱾ ᱚᱠᱟ ᱡᱚᱠᱷᱮᱡ ᱟᱵᱚ ᱵᱚᱱ ᱦᱩᱫᱤᱥᱟ ᱡᱮ ᱤᱧ ᱫᱚ ᱱᱩᱠᱩ ᱟᱲᱟᱜ ᱥᱟᱠᱟᱢ ᱞᱮᱠᱟ, ᱟᱲᱟᱜ ᱥᱟᱠᱟᱢ ᱫᱚ ᱵᱟᱭ ᱦᱩᱫᱤᱥ ᱮᱫᱟ, ᱟᱲᱟᱜ ᱥᱟᱠᱟᱢ ᱫᱚ ᱡᱟᱦᱟᱱᱟᱜ ᱵᱟᱭ ᱜᱩᱱᱟᱹᱱᱚᱜ ᱠᱟᱱᱟ, ᱢᱮᱱᱠᱷᱟᱱ ᱟᱢ ᱫᱚᱢ ᱦᱩᱫᱤᱥ ᱫᱟᱲᱮᱭᱟᱜᱼᱟ, ᱟᱢ ᱫᱚᱢ ᱜᱩᱱᱟᱹᱱ ᱫᱟᱲᱮᱭᱟᱜᱼᱟ, ᱟᱢ ᱫᱚᱢ ᱜᱟᱱᱰᱚᱱ ᱫᱟᱲᱮᱭᱟᱜᱼᱟ᱾ ᱟᱨ ᱚᱱᱟ ᱠᱷᱟᱹᱛᱤᱨ ᱛᱮ ᱜᱟᱱᱰᱚᱱ ᱜᱟᱱᱰᱚᱱ ᱛᱮ ᱟᱢ ᱫᱚᱢ ᱧᱮᱞᱟ ᱚᱠᱟᱴᱟᱜ ᱵᱷᱟᱹᱜᱤᱭᱟᱜ ᱠᱟᱱᱟ, ᱚᱠᱟᱴᱟᱜ ᱵᱟᱹᱲᱤᱡᱟᱜ ᱠᱟᱱᱟ᱾ ᱟᱫᱚ ᱱᱚᱣᱟ ᱠᱚ ᱪᱮᱫᱟᱜ ᱛᱮᱦᱮᱧ ᱫᱚᱵᱚᱱ ᱜᱟᱞᱢᱟᱨᱟᱜ ᱠᱟᱱᱟ? ᱜᱟᱞᱢᱟᱨᱟᱜ ᱠᱟᱱᱟ ᱵᱚᱱ ᱱᱤᱭᱟᱹ ᱜᱮ ᱡᱮ ᱟᱵᱚᱣᱟᱜ ᱨᱮᱦᱮᱫ ᱫᱚ ᱪᱮᱫ ᱠᱟᱱᱟ? ᱟᱵᱚᱣᱟᱜ ᱨᱮᱦᱮᱫ ᱫᱚ ᱤᱥᱥᱚᱨᱮ ᱥᱤᱨᱡᱟᱹᱣ ᱟᱠᱟᱫ ᱵᱚᱱᱟ᱾ ᱟᱵᱚᱣᱟᱜ ᱨᱮᱦᱮᱫ ᱫᱚ ᱟᱢ ᱤᱥᱥᱚᱨ ᱠᱷᱚᱱ ᱮᱢ ᱦᱮᱡ ᱟᱠᱟᱱᱟ᱾ ᱟᱨ ᱚᱱᱟ ᱞᱟᱹᱜᱤᱫ ᱵᱟᱵᱟᱧᱪᱟᱣᱤᱡ ᱡᱤᱥᱩ ᱢᱟᱹᱥᱤ ᱱᱚᱣᱟ ᱫᱷᱟᱹᱨᱛᱤ ᱛᱮᱭ ᱦᱮᱡ ᱮᱱᱟ ᱟᱵᱚ ᱵᱟᱧᱪᱟᱣ ᱵᱚᱱ ᱞᱟᱹᱜᱤᱫ᱾ ᱪᱮᱫ ᱞᱮᱠᱟ? ᱠᱟᱹᱭ ᱰᱟᱦᱟᱨ ᱠᱷᱚᱱ ᱵᱟᱧᱪᱟᱣ ᱵᱚᱱ ᱞᱟᱹᱜᱤᱫ ᱟᱨ ᱥᱟᱱᱟᱢ ᱠᱚ ᱤᱠᱟᱹ ᱠᱟᱠᱚ ᱞᱟᱹᱜᱤᱫ᱾ ᱛᱚᱵᱮ ᱟᱵᱚ ᱵᱚᱱ ᱧᱮᱞᱟ, ᱢᱤᱫ ᱜᱷᱟᱹᱲᱤ ᱛᱮ ᱟᱢ ᱫᱚᱢ ᱮᱫᱽᱨᱮᱜ ᱠᱟᱱᱟ, ᱢᱤᱫ ᱜᱷᱟᱹᱲᱤ ᱛᱮ ᱟᱢ ᱫᱚᱢ ᱨᱟᱸᱜᱟᱜ ᱠᱟᱱᱟ, ᱟᱨ ᱚᱱᱠᱟ ᱜᱮ ᱟᱵᱚᱨᱮᱱ ᱦᱟᱨᱟᱜ ᱠᱚ, ᱦᱟᱨᱟᱜ ᱠᱟᱱ ᱜᱤᱫᱽᱨᱟᱹ ᱠᱚ ᱱᱚᱣᱟ ᱰᱟᱦᱟᱨ, ᱵᱚᱞᱮ ᱟᱢ ᱫᱚ ᱵᱟᱭᱵᱮᱞ ᱩᱱᱤ ᱵᱟᱢ ᱯᱟᱲᱦᱟᱣᱟᱭ ᱠᱟᱱᱟ, ᱥᱮ ᱟᱢ ᱦᱚᱸ ᱵᱟᱢ ᱯᱟᱲᱦᱟᱜ ᱠᱟᱱᱟ, ᱛᱚᱵᱮ ᱟᱢ ᱫᱚ ᱰᱟᱦᱟᱨᱮᱢ ᱟᱫᱚᱜᱼᱟ᱾ ᱛᱚᱵᱮ ᱟᱵᱚ ᱟᱛᱳ ᱨᱮ ᱚᱠᱟᱴᱟᱜ ᱰᱟᱦᱟᱨ ᱢᱮᱱᱟᱜ, ᱚᱱᱟ ᱰᱟᱦᱟᱨ ᱛᱮ ᱟᱢᱮᱢ ᱩᱰᱩᱠ ᱞᱮᱱ ᱠᱷᱟᱡ ᱵᱟᱡᱟᱨᱮᱢ ᱪᱟᱞᱟᱣ ᱫᱟᱲᱮᱭᱟᱜᱼᱟ᱾ ᱚᱱᱟ ᱰᱟᱦᱟᱨ ᱛᱮ ᱟᱢ ᱫᱚ ᱟᱨᱦᱚᱸ ᱚᱠᱟ ᱠᱚᱛᱮ ᱥᱠᱩᱞ, ᱦᱚᱥᱯᱤᱴᱟᱞ, ᱟᱭᱢᱟ ᱟᱭᱢᱟ ᱡᱟᱭᱜᱟᱢ ᱥᱮᱱ ᱫᱟᱲᱮᱭᱟᱜᱼᱟ᱾ ᱟᱫᱚ ᱚᱱᱟ ᱤᱭᱟᱹᱛᱮ ᱟᱢ ᱫᱚ ᱵᱷᱟᱹᱜᱤ ᱦᱚᱲ ᱦᱩᱭᱩᱜ ᱞᱟᱹᱜᱤᱫ ᱚᱠᱟᱴᱟᱜ ᱰᱟᱦᱟᱨ ᱛᱮᱢ ᱪᱟᱞᱟᱜᱼᱟ ᱥᱮ ᱚᱠᱚᱭᱮᱢ ᱠᱩᱞᱤᱭᱮᱭᱟ? ᱟᱨ ᱱᱚᱣᱟ ᱠᱚ ᱞᱟᱹᱜᱤᱫ ᱟᱵᱚ ᱵᱚᱱ ᱧᱮᱞᱟ, ᱛᱚᱵᱮ ᱡᱤᱥᱩ ᱢᱟᱹᱥᱤ ᱟᱵᱚ ᱵᱟᱭᱵᱮᱞ ᱨᱮ ᱚᱠᱟ ᱠᱚᱭ ᱪᱮᱫ ᱟᱵᱚᱱ ᱠᱷᱟᱱ, ᱚᱱᱟ ᱟᱸᱡᱚᱢ ᱟᱛᱮᱱ ᱫᱚᱨᱠᱟᱨ ᱠᱟᱱᱟ᱾ ᱟᱫᱚ ᱚᱱᱟ ᱛᱮᱵᱚᱱ ᱧᱮᱞᱟ, ᱱᱚᱜᱼᱚᱭ ᱟᱵᱚᱣᱟᱜ ᱱᱚᱣᱟ ᱫᱷᱟᱹᱨᱛᱤ ᱟᱭᱢᱟ ᱨᱚᱠᱚᱢ ᱦᱚᱲ ᱢᱮᱱᱟᱜ ᱠᱚᱣᱟ, ᱟᱵᱚ ᱥᱚᱸᱜᱮ ᱟᱭᱢᱟ ᱫᱤᱠᱩ ᱢᱮᱱᱟᱜ ᱠᱚᱣᱟ, ᱟᱫᱚ ᱩᱱᱠᱩᱣᱟᱜ ᱢᱚᱡᱽ ᱢᱚᱡᱟᱜ ᱡᱤᱱᱤᱥ ᱟᱵᱚ ᱡᱮᱢᱚᱱ ᱵᱚᱱ ᱦᱟᱛᱟᱣ, ᱢᱚᱡᱽ ᱢᱚᱡᱟᱜ ᱡᱤᱱᱤᱥ ᱟᱵᱚ ᱡᱮᱢᱚᱱ ᱵᱚᱱ ᱨᱩᱯᱷᱟ ᱨᱩᱣᱟᱹᱲ᱾ ᱟᱨ ᱚᱱᱠᱟ ᱛᱮᱵᱚᱱ ᱧᱮᱞᱟ, ᱱᱚᱜᱼᱚᱭ ᱡᱮ ᱟᱵᱚ ᱦᱚᱸ ᱢᱚᱡᱽ ᱢᱚᱡᱽ ᱵᱚᱱ ᱚᱲᱟᱜ ᱮᱫ, ᱱᱚᱜᱼᱚᱭ ᱡᱮ ᱟᱵᱚ ᱦᱚᱸ ᱢᱚᱡᱽ ᱢᱚᱡᱽ ᱵᱚᱱ ᱡᱚᱢ ᱧᱩᱭᱮᱫ, ᱱᱚᱜᱼᱚᱭ ᱡᱮ ᱟᱵᱚ ᱢᱚᱡᱽ ᱢᱚᱡᱽ ᱵᱚᱱ ᱦᱚᱨᱚᱜ ᱮᱫ, ᱵᱟᱸᱫᱮᱜ ᱠᱟᱱ, ᱥᱮ ᱱᱚᱜᱼᱚᱭ ᱜᱟᱹᱰᱤ ᱠᱚ ᱢᱮᱱᱟᱜ, ᱱᱚᱣᱟ ᱠᱚᱫᱚ ᱵᱷᱟᱜᱮ ᱜᱮᱭᱟ᱾ ᱟᱨ ᱚᱱᱟ ᱠᱚ ᱥᱚᱸᱜᱮ ᱮᱠᱮᱱ ᱥᱩᱫᱷᱩ ᱡᱚᱢ ᱧᱩ ᱫᱚ ᱵᱟᱝ, ᱮᱠᱮᱱ ᱥᱩᱫᱷᱩ ᱮᱱᱮᱡ ᱥᱮᱨᱮᱧ ᱫᱚ ᱵᱟᱝ, ᱞᱟᱹᱴᱩ ᱞᱟᱹᱴᱩᱣᱟᱜ ᱠᱟᱹᱢᱤ ᱪᱤᱠᱟᱹ ᱛᱮᱵᱚᱱ ᱯᱩᱨᱟᱹᱣᱟ? ᱟᱨ ᱚᱱᱟᱜᱮ ᱟᱵᱚ ᱵᱚᱱ ᱧᱮᱞᱟ ᱡᱮ ᱟᱢ ᱫᱚ ᱞᱟᱹᱴᱩᱣᱟᱜ ᱠᱟᱹᱢᱤᱢ ᱯᱩᱨᱟᱹᱣ ᱠᱷᱟᱡ, ᱛᱚᱵᱮ ᱫᱩᱲᱩᱵ ᱡᱩᱛᱩᱜ ᱢᱮ᱾ ᱵᱟᱨ ᱯᱮ ᱦᱚᱲ ᱟᱵᱚ ᱵᱚᱱ ᱫᱩᱲᱩᱵ ᱡᱩᱛᱩᱜᱼᱟ, ᱟᱨ ᱫᱩᱲᱩᱵ ᱡᱩᱛ ᱠᱟᱛᱮ ᱜᱟᱞᱢᱟᱨᱟᱣ ᱩᱰᱩᱠ ᱢᱮ, ᱱᱚᱣᱟ ᱫᱚ ᱪᱤᱠᱟᱹᱛᱮ ᱥᱟᱢᱟᱝ ᱥᱮᱫ ᱵᱚᱱ ᱤᱫᱤᱭᱟ᱾ ᱮᱱᱛᱮ ᱟᱵᱚ ᱵᱚᱱ ᱧᱮᱞᱟ, ᱟᱵᱚᱣᱟᱜ ᱥᱟᱱᱛᱟᱞ ᱥᱚᱢᱟᱡᱽ ᱨᱮ ᱱᱚᱜᱼᱚᱭ ᱡᱮ ᱫᱩᱲᱩᱵ ᱡᱩᱛ ᱠᱟᱛᱮ ᱢᱤᱫᱴᱮᱡ ᱡᱟᱦᱟᱱᱟᱜ ᱵᱚᱱ ᱵᱮᱱᱟᱣᱟ, ᱢᱤᱫᱴᱮᱡ ᱡᱟᱦᱟᱱᱟᱜ ᱵᱚᱱ ᱨᱟᱠᱟᱵᱟ, ᱚᱱᱠᱟᱱᱟᱜ ᱦᱩᱫᱤᱥ ᱫᱚ ᱵᱟᱹᱱᱩᱜᱼᱟ᱾ ᱪᱮᱫᱟᱜ? ᱚᱱᱮ ᱟᱢᱟᱜ ᱡᱤᱝᱜᱤ ᱨᱮ ᱟᱸᱥ ᱵᱟᱹᱱᱩᱜ᱾ ᱟᱨ ᱱᱚᱣᱟ ᱚᱠᱟ ᱠᱚ ᱟᱸᱥ ᱢᱮᱱᱟᱜ, ᱚᱱᱟ ᱫᱚ ᱟᱹᱛᱩ ᱨᱮᱱᱟᱜ ᱟᱸᱥ ᱠᱟᱱᱟ᱾ ᱵᱟᱯᱞᱟ, ᱯᱚᱨᱚᱵᱽ, ᱥᱚᱨᱦᱟᱭ, ᱵᱟᱦᱟ, ᱱᱚᱣᱟ ᱠᱚᱫᱚ ᱢᱚᱡᱽ ᱜᱮᱭᱟ, ᱢᱮᱱᱠᱷᱟᱱ ᱟᱢᱟᱜ ᱡᱤᱝᱜᱤ ᱨᱮ ᱥᱮ ᱤᱧᱟᱹᱜ ᱡᱤᱝᱜᱤ ᱨᱮ ᱟᱵᱚ ᱪᱤᱠᱟᱛᱮ ᱢᱚᱡᱟᱜ ᱡᱤᱱᱤᱥ ᱵᱚᱱ ᱵᱮᱱᱟᱣᱟ, ᱥᱟᱯᱷᱟᱣᱟᱜ ᱡᱤᱱᱤᱥ ᱵᱚᱱ ᱵᱮᱱᱟᱣᱟ, ᱟᱨ ᱚᱱᱟ ᱫᱚ ᱵᱚᱞᱮ ᱫᱤᱠᱩ ᱵᱚᱱ ᱧᱮᱞ ᱞᱮᱠᱚ ᱠᱷᱟᱡ ᱵᱚᱱ ᱪᱮᱫᱟ ᱡᱮ ᱟᱵᱚᱣᱟᱜ ᱡᱤᱝᱜᱤ ᱨᱮ ᱟᱵᱚᱣᱟᱜ ᱟᱸᱥ, ᱟᱵᱚᱣᱟᱜ ᱠᱩᱠᱢᱩ ᱪᱤᱠᱟᱛᱮ ᱞᱟᱹᱴᱩ ᱥᱮᱫ ᱵᱚᱱ ᱤᱫᱤᱭᱟ᱾ ᱟᱫᱚ ᱚᱱᱟ ᱠᱷᱟᱹᱛᱤᱨ ᱛᱮ ᱱᱚᱣᱟ ᱵᱚᱱ ᱧᱮᱞᱟ, ᱵᱟᱭᱵᱮᱞ ᱨᱮ ᱟᱢᱮᱢ ᱨᱮᱦᱮᱫ ᱟᱠᱟᱱ ᱠᱷᱟᱡ, ᱡᱤᱥᱩᱣᱟᱜ ᱠᱟᱛᱷᱟ ᱨᱮ ᱟᱢᱮᱢ ᱨᱮᱦᱮᱫ ᱟᱠᱟᱱ ᱠᱷᱟᱡ, ᱛᱚᱵᱮ ᱟᱢ ᱫᱚ ᱢᱚᱡᱽ ᱰᱟᱦᱟᱨ ᱛᱮᱢ ᱪᱟᱞᱟᱜ ᱠᱟᱱᱟ᱾ ᱥᱮ ᱟᱨᱦᱚᱸ ᱵᱚᱱ ᱧᱮᱞᱟ ᱡᱮ ᱱᱩᱠᱩ ᱟᱢᱮᱨᱤᱠᱟ ᱨᱮ ᱡᱟᱦᱟᱸᱭ ᱦᱮᱸᱫᱮ ᱦᱚᱲ ᱢᱮᱱᱟᱜ ᱠᱚᱣᱟ, ᱩᱱᱠᱩ ᱦᱚᱲ ᱪᱤᱠᱟ ᱛᱮᱠᱚ ᱛᱟᱹᱯᱤᱥ ᱮᱱᱟ? ᱩᱱᱠᱩ ᱦᱚᱲ ᱪᱤᱠᱟᱛᱮ ᱵᱚᱞᱮ ᱜᱚᱴᱟ ᱠᱚ ᱪᱷᱩᱲᱭᱟᱹᱣ ᱮᱱᱟ? ᱫᱚᱠᱟᱱ ᱵᱟᱡᱟᱨ ᱢᱮᱱᱟᱜ ᱛᱟᱠᱚᱣᱟ, ᱜᱟᱹᱰᱤ ᱢᱮᱱᱟᱜ ᱛᱟᱠᱚᱣᱟ, ᱥᱚᱨᱠᱟᱨ ᱞᱮᱠᱟ ᱜᱚᱴᱟ ᱚᱯᱷᱤᱥ ᱨᱮᱠᱚ ᱵᱚᱞᱚ ᱯᱮᱨᱮᱡ ᱮᱱᱟ, ᱪᱤᱠᱟᱛᱮ? ᱛᱚᱵᱮ ᱱᱚᱜᱼᱚ ᱱᱚᱣᱟ ᱠᱟᱛᱷᱟ, ᱡᱤᱝᱜᱤ ᱨᱮᱱᱟᱜ ᱚᱠᱟᱴᱟᱜ ᱟᱸᱥ ᱢᱮᱱᱟᱜ, ᱡᱤᱝᱜᱤ ᱨᱮᱱᱟᱜ ᱚᱠᱟᱴᱟᱜ ᱟᱸᱥ ᱢᱮᱱᱟᱜ, ᱛᱚᱵᱮ ᱚᱱᱟ ᱵᱚᱱ ᱥᱟᱯᱷᱟ ᱟᱹᱨᱩᱭ ᱠᱷᱟᱡ ᱟᱨ ᱵᱚᱱ ᱦᱩᱫᱤᱥ ᱠᱷᱟᱡ ᱡᱮ ᱱᱩᱠᱩ ᱟᱢᱮᱨᱤᱠᱟ ᱨᱮᱱ ᱦᱮᱸᱫᱮ ᱦᱚᱲ, ᱟᱨ ᱚᱱᱟ ᱫᱚ ᱱᱤᱭᱟᱹ ᱜᱮ ᱡᱮ ᱟᱢ ᱦᱚᱸ ᱡᱩᱫᱤᱢ ᱨᱮᱦᱮᱫᱚᱜ ᱠᱷᱟᱡ, ᱟᱢᱟᱜ ᱡᱤᱝᱜᱤ ᱨᱮᱱᱟᱜ ᱟᱸᱥ ᱚᱠᱟᱴᱟᱜ ᱠᱟᱱᱟ? ᱟᱢ ᱦᱚᱸ ᱡᱩᱫᱤᱢ ᱨᱮᱦᱮᱫᱚᱜ ᱠᱷᱟᱱ, ᱟᱢ ᱫᱚ ᱚᱠᱟᱴᱟᱜ ᱰᱟᱦᱟᱨ ᱛᱮᱢ ᱪᱟᱞᱟᱜ ᱠᱟᱱᱟ? ᱮᱱᱛᱮ ᱟᱵᱚ ᱚᱠᱟᱴᱟᱜ ᱱᱚᱜᱼᱚᱭ ᱮᱱᱮᱡ ᱥᱮᱨᱮᱧ ᱢᱮᱱᱟᱜ ᱛᱟᱵᱚᱱ, ᱟᱵᱚ ᱚᱠᱟᱴᱟᱜ ᱱᱚᱜᱼᱚᱭ ᱡᱚᱢ ᱧᱩ ᱢᱮᱱᱟᱜ ᱛᱟᱵᱚᱱ, ᱱᱚᱣᱟ ᱠᱚᱫᱚ ᱢᱚᱡᱽ ᱜᱮᱭᱟ᱾ ᱱᱚᱣᱟ ᱠᱚᱫᱚ ᱵᱟᱹᱲᱤᱡᱟᱜ ᱫᱚ ᱵᱟᱝ ᱠᱟᱱᱟ᱾ ᱢᱮᱱᱠᱷᱟᱱ ᱱᱚᱣᱟ ᱠᱷᱚᱡ ᱟᱨᱦᱚᱸ ᱪᱮᱛᱟᱱ ᱛᱮ ᱱᱚᱣᱟ ᱫᱷᱟᱹᱨᱛᱤ ᱫᱚ ᱟᱢᱟᱜ ᱠᱟᱱᱟ, ᱱᱚᱣᱟ ᱥᱚᱢᱟᱡᱽ ᱫᱚ ᱟᱢᱟᱜ ᱠᱟᱱᱟ, ᱱᱚᱣᱟ ᱚᱲᱟᱜ ᱫᱩᱣᱟᱹᱨ ᱫᱚ ᱟᱢᱟᱜ ᱠᱟᱱᱟ᱾ ᱟᱢ ᱫᱚ ᱪᱤᱠᱟᱛᱮᱢ ᱟᱯᱱᱟᱨᱟ? ᱟᱫᱚ ᱚᱱᱟ ᱞᱮᱠᱟᱛᱮ ᱟᱵᱚ ᱵᱚᱱ ᱧᱮᱞᱟ ᱡᱮ ᱟᱭᱢᱟ ᱠᱟᱹᱢᱤ ᱵᱟᱹᱠᱤ ᱢᱮᱱᱟᱜᱼᱟ, ᱟᱭᱢᱟ ᱠᱟᱹᱢᱤ ᱵᱟᱹᱠᱤ ᱢᱮᱱᱟᱜᱼᱟ᱾ ᱪᱮᱫ ᱞᱮᱠᱟᱱᱟᱜ? ᱟᱵᱚ ᱫᱚᱠᱟᱱ ᱵᱟᱡᱟᱨ ᱦᱩᱭᱩᱜ ᱛᱟᱵᱚᱱᱟ ᱟᱵᱚᱣᱟᱜ ᱟᱛᱳ ᱨᱮ, ᱟᱵᱚ ᱜᱟᱹᱰᱤ ᱪᱟᱞᱟᱣ ᱦᱩᱭᱩᱜ ᱛᱟᱵᱚᱱᱟ, ᱟᱵᱚ ᱥᱟᱸᱜᱮ ᱛᱮ ᱥᱚᱨᱠᱟᱨᱤ ᱚᱯᱷᱤᱥ ᱠᱚᱨᱮ ᱵᱚᱞᱚᱜ ᱦᱩᱭᱩᱜ ᱛᱟᱵᱚᱱᱟ᱾ ᱟᱨ ᱚᱱᱠᱟᱛᱮ ᱟᱢ ᱚᱠᱚᱭᱴᱟᱜ ᱤᱥᱥᱚᱨᱮᱢ ᱯᱟᱸᱡᱟᱭᱮᱫᱮ, ᱩᱱᱤ ᱫᱚ ᱟᱞᱚᱢ ᱦᱤᱲᱤᱧᱮᱭᱟ᱾ ᱟᱢ ᱚᱠᱚᱭᱴᱟᱜ ᱤᱥᱥᱚᱨᱮᱢ ᱯᱟᱸᱡᱟᱭᱮᱫᱮ, ᱩᱱᱤ ᱫᱚ ᱟᱞᱚᱢ ᱦᱤᱲᱤᱧᱮᱭᱟ᱾ ᱮᱱᱛᱮ ᱩᱱᱤᱜᱮ ᱟᱢᱮ ᱥᱤᱨᱡᱟᱹᱣ ᱟᱠᱟᱫ ᱢᱮ᱾ ᱟᱫᱚ ᱚᱱᱟᱛᱮ ᱚᱠᱟᱴᱟᱜ ᱮᱢ ᱠᱩᱠᱢᱩᱭᱮᱫᱟ, ᱵᱚᱞᱮ ᱵᱮᱸᱜᱮᱫ ᱠᱟᱛᱮ ᱠᱩᱠᱢᱩᱭ ᱫᱮ, ᱚᱠᱟᱴᱟᱜ ᱮᱢ ᱠᱩᱠᱢᱩᱭᱮᱫᱟ, ᱥᱟᱸᱜᱮ ᱛᱮᱵᱚᱱ ᱠᱩᱠᱢᱩᱭᱟ᱾ ᱮᱱᱛᱮ ᱚᱠᱟ ᱡᱚᱠᱷᱮᱡ ᱫᱚᱵᱚᱱ ᱧᱮᱞᱟ, ᱤᱧ ᱫᱚᱧ ᱦᱟᱨᱟᱭᱮᱱᱟᱹᱧ, ᱵᱩᱨᱩᱭᱮᱱᱟᱹᱧ, ᱚᱲᱟᱜ ᱫᱩᱣᱟᱹᱨ ᱢᱮᱱᱟᱜ ᱠᱚᱛᱤᱧᱟ, ᱜᱤᱫᱽᱨᱟᱹ ᱠᱚ ᱢᱮᱱᱟᱜ ᱠᱚᱛᱤᱧᱟ, ᱤᱧᱟᱹᱜ ᱠᱩᱠᱢᱩ ᱫᱚ ᱪᱟᱵᱟᱭᱮᱱᱟ᱾ ᱪᱮᱫᱟᱜ? ᱮᱱᱛᱮ ᱚᱱᱠᱟ ᱜᱮ ᱢᱮᱱᱟᱜᱼᱟ᱾ ᱢᱮᱱᱠᱷᱟᱱ ᱟᱵᱚ ᱫᱤᱠᱩ ᱵᱚᱱ ᱧᱮᱞ ᱠᱚ ᱠᱷᱟᱡ, ᱚᱲᱟᱜ ᱫᱩᱣᱟᱹᱨ ᱢᱮᱱᱟᱜ ᱛᱟᱭᱟ, ᱜᱷᱟᱨᱚᱸᱡᱽ ᱠᱚ ᱢᱮᱱᱟᱜ ᱠᱚᱣᱟ, ᱜᱟᱛᱮ ᱯᱮᱲᱟ ᱢᱮᱱᱟᱜ ᱠᱚᱣᱟ, ᱢᱮᱱᱠᱷᱟᱱ ᱢᱤᱫᱴᱮᱡ ᱵᱷᱟᱹᱜᱤ ᱠᱟᱹᱢᱤ ᱨᱮ ᱟᱨᱦᱚᱸ ᱩᱱᱤ ᱫᱚ ᱵᱚᱞᱮ ᱪᱤᱠᱟᱛᱮ ᱥᱠᱩᱞᱤᱧ ᱵᱮᱱᱟᱣᱟ, ᱪᱤᱠᱟᱛᱮ ᱦᱚᱥᱯᱤᱴᱟᱞᱤᱧ ᱵᱮᱱᱟᱣᱟ, ᱪᱤᱠᱟᱛᱮ ᱵᱟᱡᱟᱨ ᱜᱷᱟᱴᱚᱜ ᱟᱹᱧ᱾ ᱛᱚᱵᱮ ᱚᱱᱠᱟ ᱵᱚᱱ ᱧᱮᱞᱟ, ᱟᱵᱚ ᱟᱵᱚᱣᱟᱜ ᱡᱤᱝᱜᱤ ᱨᱮᱱᱟᱜ ᱟᱸᱥ ᱪᱤᱠᱟᱛᱮ ᱟᱢᱮᱢ ᱥᱟᱯᱷᱟᱭᱟ, ᱟᱨ ᱱᱚᱣᱟ ᱥᱟᱯᱷᱟᱭ ᱞᱟᱹᱜᱤᱫ, ᱱᱚᱣᱟ ᱞᱟᱹᱜᱤᱫ ᱵᱤᱱᱛᱤ, ᱚᱱᱟ ᱫᱚ ᱡᱤᱥᱩ ᱢᱟᱹᱥᱤ ᱵᱷᱚᱨᱫᱟᱱ ᱛᱮ ᱮᱢᱟᱢᱟ᱾ ᱟᱨ ᱚᱱᱟ ᱠᱟᱛᱷᱟ ᱟᱵᱚ ᱡᱮᱢᱚᱱ ᱵᱚᱱ ᱥᱟᱵ ᱫᱚᱦᱚᱭ, ᱟᱨ ᱚᱱᱟ ᱵᱚᱱ ᱧᱮᱞ ᱡᱮ ᱱᱚᱣᱟ ᱠᱚᱛᱮ ᱟᱢ ᱫᱚ ᱢᱚᱛᱞᱚᱵ ᱮᱢ ᱧᱟᱢ ᱮᱫᱟ ᱥᱮ ᱵᱟᱝ᱾ ᱢᱚᱛᱞᱚᱵ ᱵᱟᱢ ᱧᱟᱢᱮᱫ ᱠᱷᱟᱡ, ᱛᱚᱵᱮ ᱟᱢᱟᱜ ᱠᱩᱠᱢᱩ ᱨᱮ ᱡᱳᱨ ᱵᱟᱹᱱᱩᱜᱼᱟ᱾ ᱟᱢ ᱱᱚᱣᱟ ᱠᱚ ᱠᱟᱹᱢᱤ ᱵᱚᱞᱮ ᱠᱩᱥᱤᱛᱮ ᱵᱟᱢ ᱞᱟᱦᱟ ᱦᱤᱡᱩᱜ ᱠᱷᱟᱡ, ᱛᱚᱵᱮ ᱟᱢ ᱫᱚ ᱨᱟᱹᱥᱠᱟᱹ ᱵᱟᱢ ᱵᱩᱡᱷᱟᱹᱣᱟ᱾ ᱟᱫᱚ ᱚᱱᱟᱛᱮ ᱱᱚᱣᱟ ᱵᱚᱱ ᱧᱮᱞᱟ, ᱵᱤᱱᱛᱤ ᱵᱤᱱᱛᱤ ᱛᱮ, ᱜᱟᱞᱢᱟᱨᱟᱣ ᱜᱟᱞᱢᱟᱨᱟᱣ ᱛᱮ, ᱵᱟᱭᱵᱮᱞ ᱯᱟᱲᱦᱟᱣ ᱯᱟᱲᱦᱟᱣ ᱛᱮ, ᱛᱚᱵᱮ ᱟᱵᱚ ᱫᱚ ᱞᱟᱦᱟ ᱥᱮᱫ ᱵᱚᱱ ᱪᱟᱞᱟᱜᱼᱟ ᱟᱨ ᱟᱵᱚᱣᱟᱜ ᱡᱤᱝᱜᱤ ᱨᱮᱱᱟᱜ ᱟᱸᱥ ᱵᱚᱱ ᱥᱟᱯᱷᱟ ᱟᱹᱨᱩᱭᱟ᱾